ᱡᱚᱦᱟᱨ ᱜᱮ ᱥᱟᱱᱟᱢ ᱠᱚ᱾ ᱟᱞᱮ ᱫᱚ ᱛᱮᱦᱮᱧ ᱫᱚ ᱟᱹᱞᱩ ᱨᱚᱦᱚᱭ ᱞᱮ ᱦᱮᱡ ᱟᱠᱟᱱᱟ, ᱠᱤᱥᱟᱹᱨ ᱟᱹᱞᱩ ᱨᱚᱦᱚᱭ᱾ ᱟᱨ ᱟᱹᱰᱤᱜᱟᱱ ᱥᱟᱸᱜᱮ ᱦᱚᱲ ᱞᱮ ᱠᱟᱹᱢᱤ ᱠᱟᱱᱟ᱾ ᱟᱨ ᱫᱚᱢᱮ ᱥᱤᱛᱩᱝ ᱠᱟᱱᱟ, ᱫᱚᱢᱮ ᱥᱤᱛᱩᱝ ᱠᱟᱱ ᱠᱷᱟᱹᱛᱤᱨ ᱛᱮ ᱪᱟᱛᱚᱢ ᱠᱚ ᱰᱟᱝ ᱨᱮᱞᱮ ᱵᱤᱫ ᱟᱠᱟᱫᱼᱟ, ᱪᱟᱛᱚᱢ ᱟᱠᱟᱱᱟᱞᱮ᱾ ᱟᱨ ᱦᱟᱱᱮ ᱦᱟᱱᱛᱮ ᱫᱚᱞᱮ ᱨᱚᱦᱚᱭ ᱟᱹᱜᱩ ᱟᱠᱟᱫᱼᱟ᱾ ᱟᱨ ᱱᱚᱣᱟ ᱫᱷᱟᱨᱮ ᱱᱟᱦᱟᱜ ᱞᱮ ᱨᱚᱦᱚᱭ ᱞᱟᱹᱜᱤᱫ, ᱱᱩᱠᱩ ᱦᱟᱥᱟ ᱠᱚ ᱜᱩᱸᱰᱟᱹᱭᱮᱫ ᱛᱟᱞᱮᱭᱟ᱾ ᱟᱞᱮ ᱫᱚᱞᱮ ᱨᱚᱦᱚᱭᱮᱫᱼᱟ᱾ ᱟᱨ ᱚᱱᱟ ᱠᱚᱫᱚ ᱱᱟᱦᱟᱜ ᱞᱮ ᱨᱚᱦᱚᱭ ᱟᱠᱟᱫᱼᱟ, ᱱᱩᱠᱩ ᱠᱚ ᱨᱚᱦᱚᱭ ᱟᱹᱜᱩᱭᱟ ᱢᱤᱫᱴᱟᱝ ᱫᱷᱚᱨ ᱨᱮ ᱢᱤᱫ ᱦᱚᱲ ᱠᱟᱛᱮᱫ᱾ ᱟᱨ ᱱᱚᱣᱟ ᱫᱚ ᱜᱟᱸᱰᱮ ᱜᱟᱸᱰᱮ ᱯᱮᱭᱟ ᱠᱟᱛᱮ ᱡᱟᱝ ᱠᱚ ᱨᱚᱦᱚᱭᱟ᱾ ᱟᱨ ᱱᱟᱛᱮ ᱫᱚ ᱱᱟᱦᱟᱜ ᱦᱟᱥᱟ ᱦᱩᱴᱟᱹᱲ ᱦᱩᱴᱟᱹᱲ ᱧᱮᱞᱚᱜ ᱠᱟᱱᱟ, ᱚᱱᱛᱮ ᱫᱚ ᱟᱹᱣᱨᱤ ᱞᱮ ᱨᱚᱦᱚᱭᱟ᱾ ᱦᱟᱥᱟ ᱠᱚ ᱜᱩᱸᱰᱟᱹᱭᱟ ᱱᱟᱦᱟᱜ, ᱤᱱᱟᱹ ᱯᱚᱨᱮ ᱞᱮ ᱨᱚᱦᱚᱭᱟ᱾ ᱟᱫᱚ ᱚᱱᱟᱜᱮ ᱢᱟ ᱡᱚᱛᱚ ᱠᱚᱛᱮ ᱵᱚᱱ ᱧᱮᱞ ᱥᱟᱸᱜᱮ ᱛᱟᱵᱚᱱᱟ᱾ ᱦᱮᱸ, ᱠᱟᱹᱢᱤ ᱠᱟᱱ ᱛᱟᱵᱚᱱᱟᱯᱮ? ᱦᱳᱭ᱾ ᱡᱷᱤ ᱠᱚ, ᱢᱟᱹᱭ ᱠᱚ, ᱫᱟᱹᱭ ᱠᱚ᱾ ᱠᱟᱹᱢᱤ ᱠᱟᱱᱟᱞᱮ᱾ ᱚ ᱦᱚᱸ, ᱪᱮᱫ ᱠᱟᱹᱢᱤ ᱱᱚᱣᱟ ᱫᱚ? ᱟᱹᱞᱩ ᱞᱮ ᱦᱮᱲᱦᱮᱫᱮᱜᱼᱟ᱾ ᱟᱹᱞᱩ ᱞᱮ ᱦᱮᱲᱦᱮᱫᱮᱫ ᱫᱚ᱾ ᱚ, ᱛᱤᱥ ᱠᱷᱚᱱ ᱯᱮ ᱠᱟᱹᱢᱤᱭᱮᱜᱼᱟ? ᱦᱚᱸ, ᱦᱩᱭᱮᱱᱟ 5-6 ᱫᱤᱱ᱾ ᱚ ᱦᱚᱸ, ᱟᱨ ᱱᱤᱱᱟᱹᱜ ᱦᱚᱲ ᱜᱮᱭᱟ ᱯᱮ ᱥᱮ? ᱵᱟᱝᱟ, ᱟᱨᱦᱚᱸ ᱦᱤᱡᱩᱜ ᱟᱠᱚ᱾ ᱥᱟᱸᱜᱮ ᱜᱮᱭᱟᱞᱮ᱾ ᱦᱮᱸ᱾ ᱢᱮᱱᱟᱜ ᱠᱚᱢᱟ᱾ ᱟᱨ ᱱᱚᱣᱟ ᱫᱚ ᱪᱮᱫ ᱟᱹᱲᱩ ᱠᱚ ᱢᱮᱛᱟᱜᱼᱟ? ᱱᱚᱣᱟ ᱫᱚ ᱩᱛᱩᱭᱟᱠᱚ? ᱠᱮᱥᱚᱨ ᱟᱹᱲᱩ᱾ ᱠᱮᱥᱚᱨ ᱟᱹᱲᱩ᱾ ᱚ ᱦᱚᱸ, ᱩᱛᱩᱭᱟᱠᱚ ᱥᱮ ᱵᱮᱨᱮᱞ ᱛᱮᱠᱚ ᱡᱚᱢᱟ? ᱵᱮᱨᱮᱞ ᱛᱮᱜᱮ᱾ ᱵᱮᱨᱮᱞ ᱛᱮᱜᱮ ᱠᱚ ᱡᱚᱢᱟ᱾ ᱚ ᱦᱚᱸ᱾ ᱦᱳᱭ, ᱚᱱᱟᱜᱮ ᱟᱫᱚ, ᱛᱤᱨᱮᱯᱮ ᱞᱟᱜᱟᱜ ᱠᱟᱱᱟ? ᱟᱞᱮ 8ᱴᱟ ᱨᱮᱞᱮ ᱞᱟᱜᱟᱜ ᱠᱟᱱᱟ, 2ᱴᱟ ᱨᱮᱞᱮ ᱵᱟᱹᱜᱤᱜ ᱠᱟᱱᱟ᱾ 2ᱴᱟ ᱨᱮ᱾ ᱟᱨ ᱢᱩᱡᱽᱨᱤ ᱠᱚᱫᱚ? ᱢᱩᱡᱽᱨᱤ ᱠᱚᱫᱚ 35 ᱴᱟᱠᱟ ᱜᱮᱠᱚ ᱮᱢᱟᱜ ᱞᱮ ᱠᱟᱱᱟ᱾ ᱚ, ᱡᱚᱢ ᱠᱚᱫᱚ ᱵᱟᱝᱟ? ᱡᱚᱢ ᱠᱚᱫᱚ ᱵᱟᱝᱟ᱾ ᱚ ᱦᱚᱸ, ᱦᱳᱭ᱾ ᱟᱨ ᱥᱟᱸᱜᱮ ᱜᱮᱯᱮ ᱠᱟᱹᱢᱤ ᱫᱚᱯᱮ ᱠᱟᱹᱢᱤ ᱠᱟᱱᱟ? ᱦᱳᱭ, ᱥᱟᱸᱜᱮ ᱜᱮᱞᱮ ᱠᱟᱹᱢᱤ ᱠᱟᱱᱟ᱾ ᱦᱤᱡᱩᱜ ᱟᱠᱚ ᱱᱟᱦᱟᱜ ᱵᱟᱝ? ᱦᱤᱡᱩᱜ ᱟᱠᱚ ᱱᱟᱦᱟᱜ᱾ ᱦᱳᱭ, ᱛᱟᱦᱚᱞᱮ ᱱᱚᱣᱟ ᱫᱚ ᱟᱫᱚ ᱠᱷᱩᱵ ᱢᱟᱨᱟᱝ ᱜᱮᱠᱚ ᱪᱟᱥ ᱟᱠᱟᱜᱼᱟ? ᱦᱳᱭ, ᱟᱹᱰᱤ ᱢᱟᱨᱟᱝ ᱜᱮ᱾ ᱢᱟᱨᱟᱝ ᱜᱮᱠᱚ ᱪᱟᱥ ᱟᱠᱟᱜᱼᱟ᱾ ᱦᱳᱭ᱾ ᱦᱳᱭ, ᱟᱫᱚ ᱚᱱᱟ ᱵᱟᱝ ᱧᱮᱞ ᱵᱟᱲᱟ ᱟᱠᱟᱱᱟ ᱥᱮ ᱟᱵᱚ ᱱᱚᱣᱟ ᱠᱚᱨᱮ, ᱟᱫᱚ ᱚᱱᱟᱛᱮ ᱱᱟᱦᱟᱜ, ᱱᱚᱣᱟ ᱛᱟᱦᱚᱞᱮ ᱵᱮᱨᱮᱞ ᱛᱮᱜᱮ ᱠᱚ ᱡᱚᱢᱟ ᱵᱟᱝ? ᱦᱳᱭ᱾ ᱦᱳᱭ, ᱠᱮᱥᱚᱨ ᱟᱹᱲᱩ ᱠᱟᱱᱟ᱾ ᱠᱮᱥᱚᱨ ᱟᱹᱲᱩ ᱫᱚ ᱵᱮᱨᱮᱞ ᱛᱮᱜᱮ ᱠᱚ ᱡᱚᱢᱟ᱾ ᱦᱳᱭ, ᱦᱳᱭ᱾ ᱦᱳᱭ, ᱟᱫᱚ ᱫᱷᱟᱹᱲ ᱫᱷᱟᱹᱲ ᱠᱚ ᱨᱚᱦᱚᱭ ᱠᱟᱜᱼᱟ, ᱟᱹᱰᱤ ᱪᱚᱨᱚᱠ ᱧᱮᱞᱚᱜ ᱠᱟᱱᱟ᱾ ᱦᱳᱭ, ᱪᱮᱦᱨᱟ ᱜᱮᱭᱟ, ᱪᱮᱦᱨᱟ ᱜᱮ ᱚᱢᱚᱱ ᱟᱠᱟᱱ ᱛᱟᱞᱮᱭᱟ᱾ ᱦᱳᱭ, ᱢᱟᱨᱟᱝ ᱡᱟᱭᱜᱟ ᱜᱮᱠᱚ ᱨᱚᱦᱚᱭ ᱠᱟᱜᱼᱟ᱾ ᱛᱟᱦᱚᱞᱮ ᱟᱹᱰᱤ ᱥᱟᱸᱜᱮ ᱜᱮ ᱱᱟᱦᱟᱜ ᱠᱚ ᱦᱤᱡᱩᱜᱼᱟ ᱦᱮᱡ ᱫᱚ᱾ ᱦᱚᱸ, ᱟᱹᱰᱤ ᱥᱟᱸᱜᱮ ᱜᱮᱠᱚ ᱦᱤᱡᱩᱜᱼᱟ᱾ ᱥᱟᱸᱜᱮ ᱜᱮ᱾ ᱪᱮᱫ ᱞᱮᱠᱟ ᱚᱱᱠᱟ 20-25 ᱡᱚᱱ ᱥᱮ ᱟᱨᱦᱚᱸ ᱰᱷᱮᱨ? ᱰᱷᱮᱨ ᱜᱮ, ᱰᱷᱮᱨ ᱜᱮ᱾ 50-60 ᱡᱚᱱ ᱠᱚ ᱦᱩᱭ ᱜᱚᱫᱚᱜᱼᱟ᱾ 80, 90, 100 ᱦᱚᱸᱠᱚ ᱥᱮᱴᱮᱨᱚᱜᱼᱟ᱾ ᱥᱮᱴᱮᱨ ᱜᱚᱫᱚᱜ ᱜᱮᱭᱟ ᱠᱚ ᱢᱤᱫ ᱫᱤᱱ ᱫᱚ᱾ ᱦᱳᱭ, ᱦᱳᱭ᱾ ᱥᱮᱴᱮᱨ ᱜᱚᱫᱚᱜ ᱜᱮᱭᱟ᱾ ᱨᱟᱹᱥᱠᱟᱹ ᱜᱮᱞᱮ ᱠᱟᱹᱢᱤ ᱠᱟᱱᱟ᱾ ᱦᱳᱭ, ᱨᱟᱹᱥᱠᱟᱹ ᱜᱮ ᱥᱩᱨ ᱨᱮᱭᱟᱜ ᱠᱟᱹᱢᱤ ᱫᱚ᱾ ᱦᱳᱭ, ᱟᱹᱰᱤ ᱵᱷᱟᱹᱜᱤ ᱧᱮᱞᱚᱜ ᱠᱟᱱᱟ, ᱟᱹᱰᱤ ᱢᱟᱨᱟᱝ ᱛᱮ᱾ ᱢᱟᱨᱟᱝ ᱜᱮᱞᱮ ᱪᱟᱥ ᱠᱟᱜ ᱫᱚ, ᱟᱹᱰᱤ ᱢᱟᱨᱟᱝ ᱜᱮ᱾ ᱦᱳᱭ, ᱦᱳᱭ᱾ ᱢᱟᱨᱟᱝ ᱜᱮ ᱧᱮᱞᱚᱜ ᱠᱟᱱᱟ᱾ ᱠᱮᱥᱚᱨ ᱟᱹᱲᱩ ᱱᱟᱹᱲᱤ ᱠᱚ ᱜᱮᱫᱮᱫ ᱛᱟᱵᱚᱱᱟ᱾ ᱦᱟᱯᱮ ᱠᱟᱹᱴᱤᱡ ᱩᱱᱠᱩ ᱵᱚᱱ ᱧᱮᱞ ᱧᱚᱜ ᱠᱚᱣᱟ, ᱠᱩᱞᱤ ᱧᱚᱜ ᱠᱚᱣᱟ ᱵᱚᱱ, ᱨᱚᱯᱚᱲ ᱧᱚᱜ ᱠᱚᱣᱟ ᱵᱚᱱ, ᱪᱮᱫ ᱞᱮᱠᱟ ᱠᱚ ᱜᱮᱫᱮᱜᱼᱟ᱾ ᱢᱟᱹᱭ ᱠᱚ ᱫᱟᱹᱭ ᱠᱚ, ᱠᱮᱥᱚᱨ ᱟᱹᱲᱩ ᱯᱮ ᱜᱮᱫᱮᱫ ᱛᱟᱵᱚᱱᱟ ᱱᱟᱹᱲᱤ? ᱦᱳᱭ, ᱵᱟᱦᱟ᱾ ᱵᱟᱦᱟ, ᱵᱟᱦᱟ᱾ ᱵᱟᱦᱟ ᱠᱚ, ᱱᱟᱹᱲᱤ ᱠᱚ᱾ ᱦᱳᱭ᱾ ᱟᱫᱚ ᱱᱟᱹᱲᱤ ᱯᱮ ᱜᱮᱫᱮᱜᱼᱟ, ᱟᱫᱚ ᱪᱮᱫᱟᱜ ᱵᱟᱯᱮ ᱱᱟᱹᱲᱤ ᱦᱚᱪᱚᱣᱟᱜ ᱠᱟᱱᱟ? ᱵᱟᱝ ᱡᱚᱜᱼᱟ ᱱᱟᱹᱲᱤ? ᱵᱟᱭ ᱫᱟᱜᱼᱟ᱾ ᱵᱟᱭ ᱫᱟᱜᱼᱟ᱾ ᱚ ᱦᱚᱸ, ᱵᱟᱭ ᱫᱟᱜᱼᱟ ᱱᱟᱹᱲᱤ ᱨᱮ᱾ ᱱᱚᱣᱟ ᱱᱟᱹᱲᱤ ᱠᱚ ᱵᱟᱦᱟ ᱠᱚ ᱜᱮᱫ ᱞᱮᱠᱷᱟᱱ ᱟᱫᱚ ᱫᱟᱜ᱾ ᱚ ᱦᱚᱸ᱾ ᱢᱟᱱᱮ ᱪᱚᱨᱚᱠ ᱧᱚᱜ ᱫᱟᱜᱼᱟ᱾ ᱦᱳᱭ, ᱪᱚᱨᱚᱠ ᱧᱚᱜ ᱫᱟᱜᱼᱟ᱾ ᱦᱳᱭ, ᱦᱳᱭ᱾ ᱚᱱᱟ ᱠᱷᱟᱹᱛᱤᱨ ᱛᱮ ᱜᱮᱫ ᱦᱩᱭᱩᱜ ᱠᱟᱱᱟ᱾ ᱠᱟᱹᱢᱤ ᱠᱟᱱᱟ ᱠᱚ᱾ ᱟᱨ ᱡᱟᱦᱟᱸ ᱱᱟᱹᱲᱤ ᱯᱮ ᱜᱮᱫᱮᱫ ᱛᱟᱵᱚᱱᱟ, ᱵᱟᱦᱟ ᱠᱚ ᱵᱟ? ᱦᱳᱭ᱾ ᱚ ᱦᱚᱸ᱾ ᱵᱟᱦᱟ ᱠᱚ ᱱᱟᱹᱲᱤ ᱠᱚᱞᱮ ᱜᱮᱫᱮᱜᱼᱟ᱾ ᱚ ᱦᱚᱸ᱾ ᱪᱮᱫ ᱞᱮᱠᱟ ᱱᱚᱜᱼᱚ ᱱᱚᱝᱠᱟᱱ ᱱᱟᱹᱲᱤ ᱯᱮ ᱜᱮᱫᱮᱜᱼᱟ ᱱᱚᱜᱼᱚᱭ? ᱦᱳᱭ, ᱦᱳᱭ, ᱦᱳᱭ᱾ ᱚ ᱦᱚᱸ, ᱱᱚᱣᱟ ᱫᱚ ᱵᱟᱦᱟ ᱠᱟᱱᱟ᱾ ᱵᱟᱦᱟ ᱠᱟᱱᱟ᱾ ᱦᱳᱭ, ᱱᱚᱜᱼᱚ ᱱᱚᱣᱟ ᱯᱮ ᱜᱮᱫ ᱞᱮᱠᱷᱟᱱ, ᱢᱟᱱᱮ ᱱᱚᱣᱟ ᱫᱚ ᱛᱟᱦᱮᱸ ᱞᱮᱱᱠᱷᱟᱱ ᱡᱚᱜᱼᱟ᱾ ᱦᱮᱸ᱾ ᱟᱫᱚ ᱡᱚ ᱞᱮᱱᱠᱷᱟᱱ ᱫᱚ ᱵᱟᱝ ᱫᱟᱜᱼᱟ᱾ ᱵᱟᱝ ᱫᱟᱜᱼᱟ᱾ ᱦᱳᱭ᱾ ᱦᱳᱭ, ᱦᱳᱭ᱾ ᱟᱨ ᱚᱠᱟ ᱫᱟᱨᱮ ᱨᱮ ᱡᱚᱜᱼᱟ, ᱢᱟᱱᱮ ᱫᱚ ᱚᱱᱟ ᱫᱚ ᱡᱷᱟᱹᱞᱩᱜᱼᱟ ᱫᱟ ᱛᱮᱫ᱾ ᱦᱳᱭ, ᱦᱳᱭ᱾ ᱟᱨ ᱚᱠᱟ ᱜᱮᱫ ᱜᱤᱰᱤ ᱠᱟᱜ ᱠᱷᱟᱱ ᱫᱚ ᱵᱟᱭ ᱜᱩᱞ ᱫᱟᱲᱮᱭᱟᱜᱼᱟ᱾ ᱚᱱᱟ ᱫᱚ ᱜᱩᱞ ᱜᱩᱞ ᱫᱟᱜᱼᱟ᱾ ᱦᱳᱭ᱾ ᱟᱨ ᱦᱟᱱᱟ ᱜᱚᱰᱟ ᱨᱮ ᱟᱫᱷᱟᱱ ᱠᱚ ᱠᱟᱹᱢᱤ ᱠᱟᱱᱟ᱾ ᱦᱳᱭ, ᱚᱱᱟ ᱜᱚᱰᱟ ᱨᱮᱦᱚᱸ ᱠᱚ ᱠᱟᱹᱢᱤ ᱠᱟᱱᱟ, ᱱᱚᱰᱮ ᱦᱚᱸᱞᱮ ᱠᱟᱹᱢᱤ ᱠᱟᱱᱟ᱾ ᱱᱚᱰᱮ ᱦᱚᱸ᱾ ᱟᱞᱮ ᱨᱮᱱ ᱜᱟᱛᱮ ᱠᱚᱜᱮ ᱩᱱᱠᱩ ᱫᱚ᱾ ᱦᱳᱭ, ᱟᱫᱚ ᱚᱱᱠᱟ ᱜᱮ ᱥᱟᱸᱜᱮ ᱦᱚᱲ ᱢᱟ ᱦᱟᱸᱰᱮ ᱠᱟᱹᱴᱤᱡ, ᱦᱟᱸᱰᱮ ᱠᱟᱹᱴᱤᱡ᱾ ᱦᱳᱭ, ᱱᱚᱰᱮ ᱦᱚᱨᱟ ᱥᱟᱵ ᱦᱩᱭ ᱟᱠᱟᱱ ᱠᱷᱟᱱ ᱫᱚ ᱦᱟᱸᱰᱮ ᱟᱫᱷᱟᱱ᱾ ᱦᱳᱭ, ᱟᱫᱚ ᱱᱚᱣᱟ ᱫᱚ ᱱᱟᱦᱟᱜ ᱟᱫᱚ ᱛᱤᱥᱚᱜ ᱠᱚ ᱞᱟᱭᱟ? ᱟᱫᱚ ᱥᱟᱠᱨᱟᱛ ᱛᱟᱭᱚᱢ᱾ ᱥᱟᱠᱨᱟᱛ ᱛᱟᱭᱚᱢ ᱜᱮ᱾ ᱦᱮᱸ, ᱦᱮᱸ᱾ ᱱᱚᱣᱟ ᱠᱚ ᱱᱟᱦᱟᱜ ᱜᱩᱡᱩᱜᱼᱟ ᱫᱟᱨᱮ ᱠᱚ ᱵᱟᱝ? ᱦᱮᱸ᱾ ᱦᱮᱸ, ᱦᱮᱸ, ᱫᱟᱜ ᱱᱟᱦᱟᱜ ᱟᱹᱣᱨᱤ ᱫᱟᱜ ᱟᱛᱚ ᱱᱤᱛᱚᱜ ᱢᱟ᱾ ᱤᱧ ᱫᱚ ᱵᱟᱹᱧ ᱴᱷᱤᱠᱟᱹᱭᱮᱫᱼᱟ, ᱪᱮᱫ ᱥᱚᱢᱚᱭ ᱪᱚᱝ ᱠᱚ ᱞᱟᱭ᱾ ᱦᱳᱭ᱾ ᱟᱫᱚ ᱛᱟᱦᱚᱞᱮ ᱱᱚᱜᱼᱚ ᱱᱚᱝᱠᱟᱱᱟᱜ ᱠᱚ ᱜᱮᱫ ᱜᱤᱰᱤ ᱠᱟᱜ ᱠᱟᱱ ᱛᱟᱵᱚᱱᱟ ᱠᱚ᱾ ᱱᱚᱣᱟ ᱠᱚ ᱜᱮᱫ ᱜᱤᱰᱤ ᱠᱟᱜ ᱠᱟᱱᱟ ᱟᱨ ᱱᱟᱹᱲᱤ ᱛᱮᱫ ᱠᱚ ᱜᱮᱫ ᱜᱤᱰᱤ ᱠᱟᱜ ᱠᱟᱱᱟ, ᱱᱟᱹᱲᱤ ᱵᱟᱠᱚ ᱱᱟᱹᱲᱤ ᱦᱚᱪᱚᱣᱟᱜᱼᱟ᱾ ᱱᱚᱜᱼᱚ ᱱᱚᱝᱠᱟ ᱰᱩᱜᱤ ᱛᱮᱫ ᱫᱚ ᱱᱟᱹᱲᱤ ᱞᱮᱱᱠᱷᱟᱱ ᱫᱚ ᱵᱟᱭ ᱫᱟ ᱫᱟᱲᱮᱭᱟᱜᱼᱟ, ᱟᱨ ᱡᱚ ᱞᱮᱱᱠᱷᱟᱱ ᱦᱚᱸ ᱵᱟᱭ ᱫᱟ ᱫᱟᱲᱮᱭᱟᱜᱼᱟ, ᱢᱟᱱᱮ ᱵᱟᱭ ᱫᱟ ᱫᱟᱲᱮᱭᱟᱜᱼᱟ᱾ ᱚᱱᱟ ᱠᱷᱟᱹᱛᱤᱨ ᱚᱱᱟ ᱫᱚ ᱦᱟᱸᱜ ᱜᱮᱫ ᱜᱤᱰᱤ ᱠᱟᱜ ᱦᱩᱭᱩᱜ ᱠᱟᱱᱟ ᱠᱮᱥᱚᱨ ᱟᱹᱲᱩ᱾ ᱠᱮᱥᱚᱨ ᱟᱹᱲᱩ ᱠᱚ ᱞᱟᱭᱮᱜᱼᱟ, ᱞᱟ ᱫᱚᱠᱚ ᱦᱩᱭ ᱟᱠᱟᱜᱼᱟ᱾ ᱟᱨ ᱱᱤᱛᱚᱜ ᱫᱚ ᱜᱮᱫ ᱪᱟᱹᱞᱩ ᱟᱠᱟᱱᱟ᱾ ᱵᱤᱱᱴᱷᱤ ᱛᱮ ᱱᱟᱹᱲᱤ ᱠᱚᱠᱚ ᱜᱮᱫ ᱜᱤᱰᱤ ᱠᱟᱜ ᱠᱟᱱᱟ, ᱨᱮᱦᱮᱫ ᱠᱚᱠᱚ ᱜᱮᱫ ᱜᱤᱰᱤ ᱠᱟᱜ ᱠᱟᱱᱟ᱾ ᱟᱨ ᱟᱫᱷᱟᱱ ᱠᱚᱫᱚ ᱱᱚᱜᱼᱚᱭ ᱠᱚ ᱡᱟᱣᱨᱟ ᱵᱟᱲᱟᱭᱮᱫ ᱜᱮᱭᱟ ᱜᱮᱫ ᱞᱟᱹᱜᱤᱫ ᱠᱚ᱾ ᱟᱨ ᱜᱮᱫ ᱦᱩᱭ ᱥᱟᱯᱷᱟ ᱟᱠᱟᱫ ᱠᱚ, ᱚᱠᱟ ᱠᱚ, ᱚᱱᱟ ᱠᱚᱫᱚ ᱵᱚᱥᱛᱟ ᱨᱮᱠᱚ ᱥᱟᱢᱵᱟᱣ ᱠᱟᱜᱼᱟ᱾ ᱟᱨ ᱱᱚᱣᱟ ᱠᱚᱠᱚ ᱜᱮᱫ ᱪᱟᱵᱟ ᱞᱮᱠᱷᱟᱱ ᱦᱟᱸᱜ ᱱᱚᱣᱟ ᱠᱚᱦᱚᱸ ᱡᱚᱛᱚ ᱵᱚᱥᱛᱟ ᱨᱮᱠᱚ ᱥᱟᱢᱵᱟᱣᱟ᱾ ᱚᱱᱟ ᱫᱚ ᱴᱷᱤᱠᱟᱹ ᱦᱤᱥᱟᱹᱵ ᱠᱚ ᱞᱟ ᱟᱠᱟᱜᱼᱟ᱾ ᱟᱨ ᱢᱤᱫ ᱵᱚᱥᱛᱟ ᱨᱮ 70 ᱴᱟᱠᱟ ᱠᱟᱛᱮ ᱠᱚ ᱮᱢᱟ ᱠᱚ ᱠᱟᱱᱟ᱾ ᱟᱨ ᱚᱱᱠᱟ ᱜᱮ ᱱᱟᱦᱟᱜ ᱠᱚ ᱜᱮᱫ ᱪᱟᱵᱟ ᱞᱮᱠᱷᱟᱱ ᱵᱚᱥᱛᱟ ᱦᱤᱥᱟᱹᱵ ᱚᱠᱚᱭᱟᱜ ᱛᱤᱱᱟᱹᱜ ᱦᱩᱭᱩᱜ ᱠᱟᱱᱟ, ᱚᱱᱟ ᱦᱤᱥᱟᱹᱵ ᱛᱮ ᱯᱩᱭᱥᱟᱹ ᱠᱚ ᱮᱢᱟ ᱠᱚᱣᱟ᱾ ᱟᱨ ᱱᱚᱣᱟ ᱫᱚ ᱩᱛᱩ ᱠᱚᱫᱚ ᱱᱟᱦᱟᱜ ᱵᱟᱝ ᱜᱟᱱᱚᱜᱼᱟ᱾ ᱱᱚᱣᱟ ᱫᱚ ᱵᱮᱨᱮᱞ ᱛᱮᱜᱮ ᱠᱚ ᱡᱚᱢᱟ᱾ ᱪᱮᱛᱟᱱ ᱨᱮᱱᱟᱜ ᱪᱚᱠᱟᱜ ᱩᱨ ᱜᱤᱰᱤ ᱞᱮᱠᱷᱟᱱ ᱜᱮ ᱡᱚᱢ ᱜᱟᱱᱚᱜᱼᱟ᱾ ᱟᱨ ᱜᱟᱹᱰᱤ ᱦᱤᱡᱩᱜ ᱠᱟᱱᱟ, ᱜᱟᱹᱰᱤ ᱨᱮᱠᱚ ᱞᱟᱫᱮᱭᱟ ᱱᱟᱦᱟᱜ᱾ ᱟᱫᱚ ᱚᱠᱟ ᱫᱤᱥᱚᱢ ᱪᱚᱠᱚ ᱤᱫᱤᱭᱟ ᱱᱟᱦᱟᱜ, ᱚᱱᱟ ᱫᱚ ᱟᱵᱚ ᱦᱚᱸ ᱵᱟᱵᱚᱱ ᱵᱟᱲᱟᱭᱟ᱾ ᱟᱨ ᱱᱚᱣᱟ ᱢᱟ ᱟᱵᱚ ᱦᱚᱸ ᱡᱩᱫᱤ ᱚᱱᱟ ᱠᱚᱨᱮ ᱵᱚᱱ ᱧᱟᱢ ᱠᱷᱟᱱ ᱟᱵᱚ ᱦᱚᱸᱵᱚᱱ ᱡᱚᱢᱟ᱾ ᱟᱨ ᱟᱵᱚ ᱦᱚᱸ ᱱᱚᱜᱼᱚᱭ ᱱᱟᱦᱟᱜ ᱵᱚᱱ ᱧᱮᱞᱮᱜᱼᱟ᱾ ᱟᱨ ᱚᱱᱟ ᱠᱚᱨᱮ ᱦᱟᱴ ᱠᱚᱨᱮ, ᱢᱟᱨᱠᱮᱴ ᱠᱚᱨᱮ ᱠᱚ ᱟᱹᱠᱷᱨᱤᱧᱟ, ᱠᱤᱨᱤᱧ ᱠᱟᱛᱮ ᱵᱚᱱ ᱡᱚᱢᱟ᱾ ᱟᱨ ᱚᱱᱟ ᱠᱚᱨᱮ ᱠᱚ ᱪᱟᱥᱮᱫ ᱠᱷᱟᱱ ᱢᱟ ᱱᱟᱦᱟᱜ ᱵᱚᱱ ᱵᱟᱲᱟᱭ ᱠᱟᱱ ᱜᱮᱭᱟ, ᱡᱚᱢ ᱜᱮᱭᱟᱵᱚᱱ᱾ ᱟᱫᱚ ᱚᱱᱟᱜᱮ ᱱᱟᱦᱟᱜ ᱵᱚᱱ, ᱱᱚᱜᱼᱚᱭ ᱱᱟᱦᱟᱜ ᱵᱚᱱ ᱧᱮᱞ ᱠᱮᱜᱼᱟ᱾ ᱟᱨ ᱢᱟ ᱛᱚᱵᱮ, ᱱᱚᱣᱟ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱥᱟᱱᱟᱢ ᱠᱚᱜᱮ ᱜᱚᱰ ᱟᱨ ᱡᱚᱦᱟᱨ᱾